ᱦᱚᱲ ᱫᱚ ᱠᱷᱮᱛ ᱨᱮ ᱟᱹᱨᱤ ᱦᱩᱭᱩᱜᱼᱟ᱾ ᱮᱭ, ᱳᱡᱚᱱ ᱦᱚᱲ ᱠᱚ ᱛᱤᱱᱟᱹᱜ ᱠᱚ ᱦᱩᱭᱩᱜ ᱠᱟᱱᱟ? ᱛᱟᱨ ᱢᱚᱛᱚ ᱱᱩᱠᱩ ᱠᱚ ᱠᱷᱟᱴᱟᱜᱼᱟ, ᱵᱟᱠᱷᱟᱱ ᱫᱚ᱾ ᱦᱟᱯᱳᱭ᱾ ᱧᱩᱨᱩᱜᱼᱟ, ᱧᱩᱨᱩᱜᱼᱟ, ᱧᱩᱨᱩᱜᱼᱟ᱾ ᱢᱚᱴᱟ, ᱢᱚᱴᱟ᱾ ᱵᱟᱵᱟᱨᱮ, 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 ᱵᱟᱵᱟᱨᱮ᱾